ᱚᱱᱚᱞᱤᱭᱟᱹ ᱠᱚᱣᱟᱜ ᱞᱟᱲᱟᱱᱛᱤ ᱢᱟ ᱟᱹᱰᱤ ᱜᱟᱱᱟ, ᱤᱧ ᱫᱤᱱ ᱜᱮ ᱞᱟᱹᱭ ᱟᱹᱜᱩ ᱟᱠᱟᱫᱼᱟ᱾ ᱟᱯᱮ ᱠᱚᱣᱟᱜ ᱞᱟᱲᱟᱱᱛᱤ ᱠᱷᱟᱹᱛᱤᱨ ᱛᱮ ᱟᱥᱮᱠᱟ ᱦᱩᱭᱩᱜ, ᱥᱳᱥᱟᱞ ᱥᱮᱠᱴᱚᱨ ᱡᱟᱦᱟᱸ ᱛᱤᱱᱟᱹᱜ ᱯᱮ ᱠᱟᱹᱢᱤ ᱠᱟᱱᱟ, ᱟᱵᱚ ᱥᱟᱱᱟᱢ ᱠᱚᱣᱟᱜ ᱞᱟᱲᱟᱱ ᱤᱫᱤ ᱛᱮ ᱠᱚᱢ ᱥᱮ ᱠᱚᱢ ᱥᱟᱱᱛᱟᱲ ᱵᱷᱟᱥᱟ ᱥᱚᱝᱵᱤᱫᱷᱟᱱ ᱨᱮᱠᱚᱜᱱᱤᱥᱚᱱ ᱧᱟᱢ ᱠᱮᱜᱼᱟ, ᱦᱩᱰᱤᱧ ᱠᱟᱛᱷᱟ ᱵᱟᱝ ᱠᱟᱱᱟ᱾ ᱟᱨᱦᱚᱸ ᱟᱹᱰᱤ ᱜᱟᱱ ᱠᱟᱹᱢᱤ ᱵᱟᱹᱠᱤ ᱢᱮᱱᱟᱜ ᱵᱚᱱᱟ᱾ ᱚᱱᱟᱛᱮᱧ ᱟᱥᱚᱜ, ᱟᱯᱮ ᱡᱟᱦᱟᱸᱭ ᱡᱟᱦᱟᱸᱭ ᱠᱚ ᱢᱟᱲᱟᱝ ᱫᱷᱟᱯ ᱨᱮ ᱢᱮᱱᱟᱜ ᱯᱮᱭᱟ, ᱟᱞᱮ ᱠᱚ ᱛᱩᱞᱩᱡ ᱜᱟᱞᱢᱟᱨᱟᱣ ᱠᱟᱛᱮ ᱚᱠᱟ ᱠᱚ ᱪᱮᱫ ᱵᱚᱱ ᱪᱤᱠᱟᱹ ᱫᱟᱲᱮᱭᱟᱜᱼᱟ, ᱱᱤᱥᱪᱤᱛ ᱨᱩᱯ ᱛᱮ ᱚᱱᱟ ᱵᱚᱱ ᱧᱮᱞᱟ᱾ ᱱᱚᱰᱮ ᱜᱚᱢᱠᱮ ᱯᱟᱱᱤᱜᱨᱟᱦᱤ ᱢᱮᱱᱟᱭᱟ, ᱱᱤᱛ ᱞᱤᱧ ᱜᱟᱞᱢᱟᱨᱟᱣ ᱠᱟᱱ ᱛᱟᱦᱮᱸ ᱠᱟᱱᱟ ᱥᱮ କହୁଥିଲେ ମତେ, ସୁଦାମ ଭାଇ, ଆପଣ ଏଇ ଅର୍ଗାନାଇଜେସନ ଲେଖିକି ମୋତେ ଦିଅନ୍ତୁ, ଓଡ଼ିଶା ଲେଭେଲରେ ଯୋଉ ପୁରସ୍କାର ଏବେ ଜଷ୍ଟ ଦେଲେ, ହଁ, ଦେଇଦେଲେ ସରି ହେବନି। ଆପଣ ନିଆଁଟା ଜଳେଇ ଦେବେ, ପଳେଇ ଯିବେ, ସେମିତି ହେବନି। ସେ ଭାପ ହେଉଛି କି ନାହିଁ ଦେଖିବା ପାଇଁ ପଡ଼ିବ। ᱩᱥᱠᱩᱨᱟ ᱩᱥᱠᱩᱨᱟ ᱫᱚ ᱥᱮ ᱵᱟᱝ? ᱟᱨ ᱡᱩᱫᱤ ᱥᱮᱫᱟᱭ ᱦᱟᱲᱟᱢ ᱠᱚ ᱢᱮᱱᱟ, ᱞᱮᱯᱲᱟ ᱦᱟᱛ ᱧᱟᱢ ᱫᱚᱧ ᱪᱟᱞᱟᱣ ᱞᱮᱱᱟ, ᱵᱟᱨ ᱫᱷᱟᱣ ᱨᱮᱠᱚ ᱪᱟᱞᱟᱜ᱾ ᱟᱹᱣᱨᱤ ᱠᱟᱹᱢᱤ ᱦᱩᱭᱩᱜ ᱫᱷᱟᱹᱵᱤᱡ ᱪᱟᱞᱟᱣ ᱦᱩᱭᱩᱜᱼᱟ᱾ ᱟᱨ ᱚᱱᱟ ᱟᱵᱚᱣᱟᱜ ᱤᱭᱟᱹ ᱡᱟᱹᱛᱤ ᱨᱮ ᱢᱮᱱᱟᱜᱼᱟ, ᱞᱮᱯᱲᱟᱜ ᱠᱟᱱᱟ ᱵᱚᱱ, ᱩᱱᱟᱹᱜ ᱨᱮ ᱪᱟᱞᱟᱜ ᱵᱷᱟᱜᱟᱣ ᱪᱟᱵᱟᱭᱮᱱᱟ᱾ ᱵᱟᱯᱮ ᱧᱮᱞ ᱠᱚᱣᱟ ᱫᱤᱠᱩ ᱯᱩᱥᱤ ᱠᱚ? ᱜᱤᱜᱽᱲᱤ ᱜᱤᱜᱽᱲᱤ ᱛᱮ ᱪᱟᱞᱟᱜ ᱜᱮᱭᱟ, ᱥᱮᱴᱮᱨᱚᱜᱼᱟᱭ, ᱠᱟᱹᱢᱤ ᱦᱟᱥᱚᱞ ᱠᱮᱜᱼᱟᱭ᱾ ᱱᱚᱰᱮ ᱠᱟᱹᱢᱤ ᱦᱩᱭᱩᱜ ᱠᱟᱱᱟ᱾ ବର୍ତ୍ତମାନ ମନ୍ତ୍ରୀ ପାଣିଗ୍ରାହୀ କହୁଥିଲେ, ସୁଦାମ ଭାଇ, ଆପଣମାନଙ୍କର ବୋଧେ ଚଳଣିଟା ଚେଞ୍ଜ ହଉନି। କାହିଁକି ନାଇଁ, ଆମେ ଆଗରୁ ଚାଷୀ, ପରବର୍ତ୍ତୀ ମୁହୂର୍ତ୍ତରେ ପାଠ ପଢ଼ିଲେ ବୋଲି ଚାକିରି କଲେ, ବିଜନେସରେ ଆମେ ଆସିପାରିଲୁନି। ଯୋଉଠି ଇକୋନୋମିକାଲ ଯୋଉ ଇଏ ହେବା କଥା, ରେଗୁଲେସନ୍ସ, ସେଇଥିରେ ଆମେ ପହଞ୍ଚି ପାରିଲୁନି, ସେଇଟା କମି ଅଛି। ମାନେ ସେଇଟା ନ କଲେ ଆପଣମାନେ ଆଗକୁ ଯାଇପାରିବେ ନାହିଁ। ତେଣୁ ଆମର ଏବେ ଯୋଉ ପିଲାମାନେ ଅଛନ୍ତି, ସମୟକୁ ନେଇକି ଆମକୁ ଯିବା ପାଇଁ ପଡ଼ିବ। ᱴᱨᱮᱰᱤᱥᱚᱱᱟᱞ ᱵᱚᱱ ᱪᱟᱞᱟᱜ ᱠᱷᱟᱱ ᱫᱚ ᱢᱩᱥᱠᱤᱞ ᱜᱮᱭᱟ, ᱮᱴᱟᱜ ᱥᱟᱶ ᱵᱟᱵᱚᱱ ᱠᱚᱢᱯᱤᱴᱤᱥᱚᱱ ᱫᱟᱲᱮᱭᱟᱜᱼᱟ᱾ ᱟᱫᱚ ᱚᱱᱟᱛᱮ ᱤᱧ ᱟᱥᱚᱜᱼᱟ, ᱟᱯᱮᱭᱟᱜ ᱱᱚᱣᱟ ᱠᱟᱹᱢᱤ ᱟᱹᱰᱤ ᱥᱟᱨᱦᱟᱣ ᱯᱮ, ᱤᱧ ᱥᱟᱞᱟᱜ ᱠᱚ ᱪᱟᱞᱟᱣᱟ᱾ ᱤᱧ ᱱᱚᱰᱮ ᱧᱟᱯᱟᱢ ᱡᱚᱫᱩ ᱫᱟᱭ ᱯᱷᱳᱱ ᱞᱮᱜᱼᱟ, ᱚᱡᱚᱱ ᱜᱚᱢᱠᱮ ᱵᱟᱝ ᱠᱚ ᱪᱟᱞᱟᱣᱟ ᱧᱟᱯᱟᱢ, ᱱᱩᱠᱩ ᱜᱚᱢᱠᱮ ᱠᱚ ᱪᱟᱞᱟᱣᱟ᱾ ᱢᱮᱱᱠᱷᱟᱱ ᱤᱧ ᱦᱚᱸ ᱢᱩᱵᱷᱢᱮᱱᱴ ᱢᱟ ᱢᱟᱱᱟ ᱜᱮᱭᱟ, ᱱᱟᱦᱟᱜ ᱯᱷᱟᱥᱴ ᱴᱟᱭᱤᱢ ᱦᱮᱡ ᱟᱠᱟᱱᱟ ᱵᱷᱚᱸᱡᱽ ᱫᱤᱥᱚᱢ ᱛᱮ᱾ ᱟᱨ ᱤᱧ ᱟᱥᱚᱜ ᱠᱟᱱᱟ, ᱟᱯᱮ ᱛᱟᱵᱚᱱ ᱚᱠᱟ ᱚᱠᱟ ᱟᱹᱰᱤᱜᱟᱱ ᱡᱟᱦᱟᱸ ᱡᱟᱦᱟᱸ ᱰᱤᱢᱟᱱᱰᱥ ᱠᱚ ᱢᱮᱱᱟᱜᱼᱟ, ᱫᱩᱲᱩᱵ ᱠᱟᱛᱮ ᱡᱚᱛᱚ ᱵᱟᱝ ᱦᱩᱭ ᱫᱟᱲᱮᱭᱟᱜ ᱨᱮᱦᱚᱸ, ᱱᱤᱥᱪᱤᱛ ᱵᱷᱟᱵᱽᱛᱮ ᱠᱤᱪᱷᱩ ᱢᱟ ᱦᱩᱭᱩᱜ ᱜᱮᱭᱟ᱾ ᱪᱤᱠᱟᱹᱛᱮ ᱱᱚᱵᱤᱱ ᱯᱚᱴᱱᱟᱭᱮᱠ ᱜᱚᱵᱷᱢᱮᱱᱴ ᱦᱚᱸ ᱯᱨᱳ ᱟᱹᱫᱤᱵᱟᱹᱥᱤ ᱞᱮ ᱯᱚᱠᱟᱣ ᱟᱠᱟᱫᱮᱭᱟ᱾ ᱪᱤᱠᱟᱹᱛᱮ ᱩᱱᱤᱭᱟᱜ ᱨᱟᱹᱥᱠᱟᱹ ᱦᱩᱭᱩᱜ ᱠᱟᱱᱟ, ᱤᱧ ᱫᱟᱲᱮ ᱦᱚᱪᱚᱧ ᱯᱮ, ᱟᱞᱮ ᱞᱮ ᱢᱮᱱᱟ, ᱟᱢ ᱫᱟᱲᱮ ᱠᱚᱜ ᱢᱮ, ᱟᱞᱮᱭᱟᱜ ᱠᱟᱹᱢᱤ ᱠᱟᱜ ᱢᱮ᱾ ᱚᱱᱟᱛᱮ ᱱᱚᱝᱠᱟ ᱫᱚ ᱦᱩᱭᱩᱜ ᱠᱟᱱᱟ᱾ ᱡᱟᱦᱟᱸ ᱞᱮᱠᱟ ᱡᱟᱯᱯᱟ ᱨᱮ ᱵᱷᱩᱵᱽᱱᱮᱥᱚᱨ, ᱟᱯᱮ ᱠᱚᱫᱚ ᱯᱮ ᱵᱟᱲᱟᱭ ᱜᱮᱭᱟ, 1 ᱮᱠᱚᱨ ᱡᱟᱭᱜᱟ ᱯᱷᱨᱤ ᱚᱯᱷ ᱠᱚᱥᱴ ᱤᱧ ᱮᱢ ᱟᱠᱟᱫ ᱠᱚᱣᱟ᱾ 1 ᱮᱠᱚᱨ, ᱡᱟᱦᱟᱸ ᱨᱮᱱᱟᱜ ᱫᱟᱢ ᱦᱩᱭᱩᱜ ᱠᱟᱱᱟ 25-30 ᱠᱳᱴᱤ ᱴᱟᱣᱩᱱ ᱨᱮ᱾ ᱱᱚᱣᱟ ᱟᱹᱰᱤ ᱢᱟᱨᱟᱝ ᱡᱤᱱᱤᱥ ᱠᱟᱱᱟ᱾ ᱟᱫᱚ ᱚᱱᱟᱛᱮ ᱟᱥᱚᱜᱼᱟ, ᱟᱵᱚᱣᱟᱜ ᱱᱚᱣᱟ ᱞᱟᱲᱟᱱᱛᱮ ᱠᱳᱚᱨᱰᱤᱱᱮᱥᱚᱱ, ᱱᱤᱛᱚᱜ ᱟᱞᱮ ᱱᱚᱰᱮ ᱦᱮᱡ ᱟᱭ ᱯᱨᱚᱬ ᱯᱨᱚᱠᱟᱥ ᱫᱟᱥ, ᱨᱟᱭᱨᱚᱝᱯᱩᱨ ᱟᱥᱮᱠᱟ ᱨᱮᱱ ᱜᱚᱢᱠᱮ ᱱᱚᱰᱮ ᱢᱮᱱᱟᱜ ᱯᱮᱭᱟ, 1 ᱠᱳᱴᱤ ᱴᱟᱠᱟ ᱮᱢ ᱨᱮᱱᱟᱜ ᱯᱩᱨᱟᱹ ᱞᱟᱹᱭ ᱟᱠᱟᱱᱟ, ᱟᱨ ᱠᱤᱪᱷᱩ ᱯᱩᱭᱥᱟᱹ ᱮᱢ ᱟᱠᱟᱫ ᱠᱚᱣᱟ᱾ ᱛᱤᱨᱤᱝ ᱟᱥᱮᱠᱟ ᱨᱮ ᱮᱢ ᱟᱠᱟᱫ ᱠᱚᱣᱟ, ᱵᱳᱫᱷᱚᱭ 25 ᱞᱚᱠᱷᱚ ᱠᱷᱚᱱ ᱚᱸᱰᱮ ᱦᱚᱸ ᱮᱢ ᱟᱠᱟᱫ ᱠᱚᱣᱟ ᱮᱰᱵᱷᱟᱱᱥ, ᱢᱟᱱᱮ ᱵᱳᱫᱷᱚᱭ ᱵᱟᱱᱟᱨ ᱡᱚᱱᱟ ᱠᱚ ᱡᱚᱛᱚ ᱨᱮ ᱮᱰᱵᱷᱟᱱᱥ ᱮᱢ ᱟᱠᱟᱱᱟ ᱯᱩᱭᱥᱟᱹ, ᱯᱚᱭᱥᱟ ᱫᱤᱭᱟ ᱦᱚᱭᱮᱥᱮ᱾ ᱛᱚ ᱟᱵᱚ ᱩᱱ ᱡᱚᱦᱚᱜ ᱠᱟᱹᱢᱤ ᱜᱟᱱᱚᱜᱼᱟ ᱠᱤ ᱚᱱᱟ ᱥᱩᱡᱳᱜᱽ ᱦᱟᱛᱟᱣ ᱨᱮᱱᱟᱜ ᱢᱮᱱᱟᱜᱼᱟ᱾ ᱚᱠᱛᱮ ᱠᱚᱢ ᱜᱮ ᱛᱟᱵᱚᱱᱟ ᱜᱟᱛᱮ, ᱟᱨ ᱤᱧ ᱦᱚᱸ ᱨᱚᱲ ᱠᱚᱢᱟ ᱠᱟᱹᱡ ᱢᱟᱱᱟ ᱜᱮᱭᱟ, ᱚᱱᱟᱛᱮ ᱟᱹᱰᱤ ᱵᱮᱥᱤ ᱵᱟᱹᱧ ᱞᱟᱹᱭᱮᱜᱼᱟ᱾ ᱤᱠᱟᱹᱧ ᱠᱷᱚᱡᱚᱜᱼᱟ, ᱱᱚᱰᱮ ᱠᱚ ᱜᱚᱢᱠᱮ ᱞᱟᱹᱭᱟᱫ ᱠᱚ ᱛᱟᱦᱮᱸᱫ ᱡᱮ ᱟᱯᱮᱭᱟᱜ ᱱᱚᱰᱮ ᱠᱟᱹᱢᱤ ᱠᱚᱨᱮ ᱡᱟᱦᱟᱸ ᱞᱮᱠᱟ ᱚᱥᱩᱵᱤᱫᱷᱟ ᱦᱩᱭᱩᱜ ᱠᱷᱟᱱ ᱵᱟᱲᱟᱭ ᱦᱚᱪᱚᱧ ᱯᱮ᱾ ᱢᱮᱱᱠᱷᱟᱱ ᱤᱧ ᱢᱟᱦᱫᱮᱨ ᱤᱧ ᱦᱮᱡ ᱮᱱᱟ ᱟᱨ ᱡᱳᱜᱟᱡᱳᱜᱽ ᱵᱟᱝ ᱦᱩᱭ ᱫᱟᱲᱮᱭᱟᱫᱟ, ᱦᱚᱞᱟ ᱢᱟᱦᱫᱮᱨ ᱜᱟᱞᱢᱟᱨᱟᱣ ᱮᱱᱟ, ᱢᱮᱱ ᱫᱟᱫᱟ ᱪᱟᱹᱞᱩ ᱟᱠᱟᱫ ᱞᱮ, ᱚᱥᱩᱵᱤᱫᱷᱟ ᱠᱷᱟᱱ ᱞᱮ ᱞᱟᱹᱭ ᱟᱢᱟ᱾ ᱟᱫᱚ ᱡᱟᱜᱮ ᱟᱹᱰᱤ ᱥᱟᱨᱦᱟᱣ, ᱟᱹᱰᱤ ᱠᱟᱛᱷᱟ ᱵᱟᱝ ᱞᱟᱹᱭ ᱠᱟᱛᱮ ᱦᱟᱱᱛᱮ ᱯᱷᱳᱱ ᱠᱚ ᱥᱮᱴᱮᱨ ᱮᱱᱟ᱾ ᱵᱤᱫᱟᱹᱭ ᱦᱟᱛᱟᱣᱟ, ᱠᱟᱹᱥᱤ ᱵᱟᱹᱵᱩ ᱢᱮᱱᱟᱭᱟ, ᱟᱯᱮ ᱥᱟᱞᱟᱜ ᱠᱤᱪᱷᱩ ᱥᱚᱢᱚᱭ ᱦᱟᱸᱜ ᱛᱟᱦᱮᱱᱟ, ᱟᱨ ᱤᱧ ᱱᱮᱣᱛᱟ ᱠᱟᱯᱮᱭᱟ ᱟᱵᱚᱨᱮᱱ ᱟᱨ ᱠᱟᱹᱴᱤᱡ ᱵᱮᱥ ᱡᱚᱱ ᱠᱷᱟᱱ ᱱᱚᱵᱷᱮᱢᱵᱚᱨ ᱰᱤᱥᱮᱢᱵᱚᱨ ᱛᱮ ᱤᱧ ᱦᱚᱦᱚ ᱟᱯᱮᱭᱟ ᱱᱟᱦᱟᱜ, ᱡᱟᱦᱟᱸ ᱛᱤᱱᱟᱹᱜ ᱳᱰᱤᱥᱟ ᱨᱮᱱ ᱢᱮᱱᱟᱜ ᱵᱚᱱᱟ, ᱚᱞ ᱤᱱᱰᱤᱭᱟ ᱞᱮᱵᱮᱞ ᱨᱮᱱ ᱢᱮᱱᱟᱜ ᱵᱚᱱᱟ, ᱠᱤᱪᱷᱩ ᱜᱟᱹᱠᱷᱩᱲᱟᱱ ᱠᱚ ᱛᱩᱞᱩᱡ ᱢᱤᱫᱴᱤᱡ ᱫᱩᱯᱲᱩᱵ ᱤᱧ ᱵᱷᱟᱹᱵᱤᱭᱮᱫᱼᱟ ᱡᱚᱛᱚ ᱠᱷᱚᱱ ᱵᱮᱥᱚᱜᱼᱟ᱾